ᱵᱚᱭᱦᱟ, ᱟᱵᱮᱱᱟᱜ ᱥᱩᱱᱩ AI application ᱫᱚ ᱯᱮᱰ ᱵᱷᱟᱨᱥᱚᱱ ᱥᱮ ᱯᱷᱨᱤ ᱵᱷᱟᱨᱥᱚᱱ? ᱪᱮᱫᱟᱜ ᱥᱮ ᱟᱹᱞᱤᱧᱟᱜ ᱯᱷᱨᱤ ᱵᱷᱟᱨᱥᱚᱱ ᱛᱮ ᱟᱹᱵᱤᱱ ᱞᱮᱠᱟ ᱵᱟᱝ ᱦᱩᱭᱩᱜ ᱠᱟᱱᱟ᱾ ᱱᱚᱝᱠᱟ ᱛᱮᱫᱚ ᱯᱚᱭᱥᱟ ᱞᱟᱜᱟᱜᱼᱟ ᱥᱮ ᱯᱷᱨᱤ ᱛᱮ ᱦᱩᱭᱩᱜᱼᱟ? ᱯᱚᱭᱥᱟ ᱫᱚ ᱛᱤᱱᱟᱹᱜ? ये वीडियो पूरी तरह से फेक है, क्योंकि एआई का ज़माना है। व्यू पाने के लिए फेक वीडियो बनाना सबको आता है। ᱟᱨ ᱵᱚᱭᱦᱟ, ᱵᱟᱝ ᱫᱚ ᱤᱧ ᱯᱷᱮᱠ ᱵᱷᱤᱰᱤᱭᱳᱧ ᱵᱮᱱᱟᱣ ᱮᱫᱟ ᱟᱨ ᱵᱟᱝ ᱫᱚ ᱤᱧ ᱵᱷᱤᱭᱩᱥ ᱧᱟᱢ ᱞᱟᱹᱜᱤᱫ ᱤᱧ ᱵᱮᱱᱟᱣ ᱮᱫᱟ᱾ ᱟᱨ ᱡᱟᱦᱟᱸ ᱥᱠᱨᱤᱱ ᱨᱮᱯᱮ ᱧᱮᱞ ᱧᱟᱢᱮᱫ ᱛᱷᱟᱢᱵᱱᱮᱞ, ᱚᱱᱟ ᱵᱷᱤᱰᱤᱭᱳ ᱨᱮᱱᱟᱝ ᱯᱨᱚᱵᱞᱮᱢ ᱤᱧ ᱥᱚᱞᱵᱷ ᱛᱟᱵᱚᱱᱟ᱾ ᱚᱱᱟ ᱡᱟᱦᱟᱸ ᱯᱮ ᱠᱚᱢᱮᱱᱴ ᱞᱮᱫ, ᱚᱱᱟ ᱠᱚ ᱥᱚᱵ ᱯᱨᱚᱵᱞᱮᱢ ᱤᱧ ᱥᱚᱞᱵᱷ ᱛᱟᱵᱚᱱᱟ ᱱᱚᱣᱟ ᱵᱷᱤᱰᱤᱭᱳ ᱨᱮ᱾ ᱛᱚ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ तो चलो, बिना टाइम वेस्ट करे हम इस वीडियो को यहाँ पर स्टार्ट कर लेते हैं। ᱛᱚ ᱡᱚᱦᱟᱨ ᱜᱮ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱦᱟᱸᱥᱫᱟ ᱢᱤᱭᱩᱡᱤᱠ ᱴᱚᱯᱤᱠ ᱤᱭᱩᱴᱩᱵ ᱪᱮᱱᱮᱞ ᱨᱮ᱾ ᱛᱚ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱤᱧᱟᱝ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱚ ᱛᱮᱦᱮᱧᱟᱝ ᱵᱷᱤᱰᱤᱭᱳ ᱫᱚ ᱥᱩᱱᱩ AI ᱨᱮᱱᱟᱝ ᱢᱤᱫᱴᱮᱱ ᱥᱤᱠᱨᱮᱴ ᱣᱮᱵᱥᱟᱭᱤᱴ ᱨᱮᱱᱟᱝ ᱦᱩᱭᱩᱜᱼᱟ᱾ ᱛᱚ ᱚᱱᱟ ᱥᱤᱠᱨᱮᱴ ᱣᱮᱵᱥᱟᱭᱤᱴ ᱠᱷᱚᱡ ᱥᱮᱨᱮᱧ ᱵᱮᱱᱟᱣ ᱤᱧ ᱪᱮᱫ ᱵᱚᱱᱟ, ᱴᱷᱤᱠ ᱜᱮᱭᱟ? ᱛᱚ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚ ᱪᱚᱞᱚ ᱵᱷᱤᱰᱤᱭᱳ ᱥᱮᱱ ᱵᱚᱱ ᱞᱟᱦᱟ ᱞᱮᱱ ᱜᱮ᱾ ᱡᱚᱛᱚ ᱠᱷᱚᱡ ᱞᱟᱦᱟᱨᱮ ᱟᱵᱚ ᱟᱵᱚᱣᱟᱜ ᱯᱞᱮ ᱥᱴᱳᱨ ᱵᱚᱱ ᱳᱯᱮᱱ ᱛᱟᱵᱚᱱᱟ᱾ ᱛᱚ ᱯᱞᱮ ᱥᱴᱳᱨ ᱥᱟᱨᱪ ᱠᱟᱛᱮ, ᱯᱞᱮ ᱥᱴᱳᱨ ᱳᱯᱮᱱ ᱠᱟᱛᱮ ᱱᱚᱰᱮ ᱵᱚᱱ ᱥᱟᱨᱪᱟ ᱥᱩᱱᱩ AI, SUNO, Sunu AI᱾ ᱛᱚ ᱥᱩᱱᱩ AI search ᱠᱟᱛᱮ ᱱᱚᱝᱠᱟ ᱯᱷᱟᱥᱴ ᱨᱮᱜᱮ ᱯᱮ ᱧᱮᱞ ᱧᱟᱢᱟ ᱥᱩᱱᱩ AI free apps. ᱛᱚ ᱱᱚᱣᱟ ᱮᱯ ᱫᱚ ᱯᱷᱨᱤ ᱛᱮ ᱠᱟᱱᱟ ᱟᱨ ᱮᱱᱰᱨᱚᱭᱮᱰ ᱨᱮᱦᱚᱸ ᱯᱮ ᱤᱭᱩᱡᱽ ᱫᱟᱲᱮᱭᱟᱜᱼᱟ ᱟᱵᱚᱣᱟᱜ ᱢᱳᱵᱟᱭᱤᱞ ᱯᱷᱳᱱ ᱛᱮ, ᱴᱷᱤᱠ ᱜᱮᱭᱟ? ᱛᱚ ᱥᱩᱱᱩ AI open ᱠᱟᱛᱮ ᱱᱚᱝᱠᱟ ᱤᱱᱴᱟᱨᱯᱷᱮᱥ ᱯᱮ ᱧᱮᱞ ᱧᱟᱢᱟ᱾ ᱛᱚ ᱚᱸᱰᱮ ᱠᱷᱚᱱ ᱱᱚᱰᱮ ᱵᱚᱱ ᱠᱞᱤᱠ ᱠᱮᱫ ᱜᱮ᱾ ᱠᱞᱤᱠ ᱠᱟᱛᱮ ᱪᱮᱛᱟᱱ ᱨᱮᱯᱮ ᱧᱮᱞ ᱧᱟᱢᱮᱫ, ᱚᱸᱰᱮ ᱵᱚᱱ ᱠᱞᱤᱠ ᱠᱮᱫ ᱜᱮ ᱥᱤᱠᱨᱮᱴ ᱣᱮᱵᱥᱟᱭᱤᱴ᱾ ᱢᱚᱸᱡᱽ ᱛᱮ ᱧᱮᱞ ᱯᱮ, ᱟᱨ ᱢᱤᱫᱴᱟᱝ ᱵᱷᱤᱰᱤᱭᱳ ᱱᱚᱜᱼᱚᱭ ᱯᱮ ᱧᱮᱞ ᱧᱟᱢᱮᱫ ᱥᱟᱭᱤᱰ ᱨᱮ, ᱱᱚᱣᱟ ᱵᱷᱤᱰᱤᱭᱳ ᱨᱮᱧ ᱞᱟᱹᱭᱟᱫ ᱯᱮ ᱛᱟᱦᱮᱱᱟ᱾ ᱛᱚ ᱱᱚᱣᱟ ᱵᱷᱤᱰᱤᱭᱳ ᱨᱮᱫᱚ ᱵᱟᱯᱮ ᱵᱩᱡᱷᱟᱹᱣ ᱫᱟᱲᱮᱭᱟᱫᱟ, ᱛᱚᱯᱮ ᱠᱚᱢᱮᱱᱴ ᱠᱟᱜ ᱛᱟᱦᱮᱱᱟ, ᱚᱱᱟ ᱠᱚᱢᱮᱱᱴ ᱯᱟᱲᱦᱟᱣ ᱠᱟᱛᱮᱧ ᱩᱫᱩᱜ ᱟᱫ ᱯᱮᱭᱟ᱾ ᱛᱚ ᱟᱨ ᱚᱱᱟ ᱠᱚᱢᱮᱱᱴ ᱨᱮᱱᱟᱜ ᱨᱤᱯᱞᱟᱭ ᱦᱚᱸᱧ ᱮᱢᱚᱜ ᱛᱟᱦᱮᱱᱟ ᱡᱮ ᱟᱨ ᱢᱤᱫ ᱫᱷᱟᱣ ᱧᱮᱞ ᱛᱟᱵᱚᱱ ᱯᱮ, ᱵᱟᱯᱮ ᱵᱩᱡᱷᱟᱹᱣ ᱠᱟᱜ ᱠᱷᱟᱡ, ᱴᱷᱤᱠ ᱜᱮᱭᱟ? ᱛᱚ ᱚᱱᱟ ᱵᱮᱯᱟᱨ ᱛᱮᱜᱮᱧ ᱟᱹᱜᱩ ᱟᱠᱟᱫᱟ ᱛᱮᱦᱮᱧᱟᱜ ᱱᱚᱣᱟ ᱵᱷᱤᱰᱤᱭᱳ ᱫᱚ᱾ ᱛᱚ ᱚᱱᱟ ᱞᱟᱹᱜᱤᱫ ᱤᱧ ᱢᱮᱛᱟ ᱯᱮ ᱠᱟᱱᱟ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱮᱜᱚᱨ ᱥᱠᱤᱯ ᱠᱟᱛᱮ, ᱟᱨ ᱢᱚᱸᱡᱽ ᱛᱮᱯᱮ ᱧᱮᱞ ᱛᱟᱵᱚᱱᱟ, ᱛᱚᱵᱮ ᱯᱮ ᱵᱩᱡᱷᱟᱹᱣ ᱛᱟᱵᱚᱱᱟ, ᱴᱷᱤᱠ ᱜᱮᱭᱟ? ᱛᱚ ᱚᱸᱰᱮ ᱠᱞᱤᱠ ᱠᱟᱛᱮ ᱟᱵᱚ ᱪᱮᱫ ᱵᱚᱱ ᱪᱤᱠᱟᱹᱭᱟ? ᱱᱚᱰᱮ ᱵᱚᱱ ᱠᱞᱤᱠᱟ᱾ ᱚᱸᱰᱮ ᱠᱞᱤᱠ ᱠᱟᱛᱮ ᱱᱩᱱᱟᱹᱜ ᱜᱟᱱ ᱚᱯᱥᱮᱱ ᱯᱮ ᱧᱮᱞ ᱧᱟᱢᱟ᱾ ᱚᱱᱟ ᱠᱷᱚᱱ ᱡᱚᱛᱚ ᱠᱷᱚᱱ ᱵᱮᱥᱴ ᱚᱯᱥᱮᱱ ᱤᱧ ᱢᱮᱛᱟ ᱯᱮ ᱠᱟᱱᱟ, ᱟᱵᱚ ᱱᱚᱜᱼᱚ ᱱᱟ ᱴᱷᱟᱝ ᱨᱮᱯᱮ ᱠᱞᱤᱠᱟ᱾ ᱚᱸᱰᱮ ᱠᱞᱤᱠ ᱠᱟᱛᱮ ᱱᱚᱸᱰᱮ ᱯᱮ ᱠᱞᱤᱠᱟ, ᱴᱷᱤᱠ ᱜᱮᱭᱟ᱾ ᱚᱸᱰᱮ ᱠᱞᱤᱠ ᱠᱟᱛᱮ ᱱᱚᱣᱟ ᱧᱮᱞ ᱯᱮ, ᱱᱚᱸᱰᱮ ᱜᱮᱯᱮ ᱞᱟᱹᱭ ᱦᱚᱪᱚᱭᱮᱫᱟ, ᱛᱚ ᱱᱚᱸᱰᱮ ᱯᱚᱭᱥᱟ ᱞᱟᱜᱟᱜ ᱠᱟᱱᱟ, ᱛᱚ ᱱᱚᱣᱟ ᱠᱚᱨᱮ ᱫᱚ ᱟᱞᱚᱯᱮ ᱠᱞᱤᱠᱟ᱾ ᱛᱚ ᱱᱚᱣᱟ ᱠᱚᱨᱮ ᱵᱮᱜᱚᱨ ᱠᱞᱤᱠ ᱠᱟᱛᱮ ᱟᱵᱚ ᱞᱟᱛᱟᱨ ᱥᱮᱫ ᱵᱚᱱ ᱦᱤᱡᱩᱜᱼᱟ, ᱡᱚᱛᱚ ᱠᱷᱚᱱ ᱞᱟᱛᱟᱨ ᱩᱛᱟᱹᱨ᱾ ᱞᱟᱛᱟᱨ ᱩᱛᱟᱹᱨ ᱯᱮ ᱧᱮᱞ ᱧᱟᱢ ᱮᱫᱟ ᱱᱚᱜᱼᱚ ᱱᱚᱸᱰᱮ ᱯᱨᱟᱭᱵᱷᱮᱥᱤ ᱯᱚᱞᱤᱥᱤ ᱚᱞ ᱯᱮ ᱧᱮᱞ ᱧᱟᱢ ᱮᱫᱟ ᱱᱚᱜᱼᱚᱭ ᱞᱟᱛᱟᱨ ᱩᱛᱟᱹᱨ ᱨᱮ, ᱱᱚᱣᱟ ᱠᱚᱱᱟ ᱥᱮᱫ ᱨᱮ, ᱚᱸᱰᱮ ᱯᱮ ᱠᱞᱤᱠ ᱠᱮᱫ ᱜᱮ᱾ ᱚᱸᱰᱮ ᱠᱞᱤᱠ ᱠᱟᱛᱮ ᱢᱮᱠ ᱮ ᱥᱚᱝ ᱱᱚᱜᱼᱚᱭ ᱪᱮᱛᱟᱱ ᱠᱚᱱᱟ ᱩᱛᱟᱹᱨ ᱨᱮᱯᱮ ᱧᱮᱞ ᱧᱟᱢ ᱮᱫᱟ, ᱚᱸᱰᱮ ᱯᱮ ᱠᱞᱤᱠ ᱠᱮᱫ ᱜᱮ᱾ ᱚᱸᱰᱮ ᱠᱞᱤᱠ ᱠᱟᱛᱮ ᱥᱤᱠᱨᱮᱴ ᱣᱮᱵᱥᱟᱭᱤᱴ ᱳᱯᱮᱱ ᱮᱱ ᱛᱟᱵᱚᱱᱟ᱾ ᱱᱚᱜᱼᱚ ᱱᱟ ᱠᱟᱱ ᱛᱟᱵᱚᱱᱟ ᱟᱵᱚᱣᱟᱜ ᱥᱳᱱᱩ ᱮᱟᱭ ᱨᱮᱱᱟᱜ ᱥᱤᱠᱨᱮᱴ ᱣᱮᱵᱥᱟᱭᱤᱴ, ᱟᱨ ᱱᱚᱣᱟ ᱫᱚ ᱟᱹᱰᱤ ᱠᱚᱢ ᱦᱚᱲ ᱠᱚ ᱵᱟᱲᱟᱭᱟ, ᱴᱷᱤᱠ ᱜᱮᱭᱟ᱾ ᱚᱸᱰᱮ ᱦᱮᱡ ᱠᱟᱛᱮ ᱱᱚᱣᱟ ᱛᱟᱞᱟ ᱨᱮᱯᱮ ᱞᱤᱝᱠ ᱠᱮᱫ ᱜᱮ, ᱟᱨ ᱱᱚᱸᱰᱮ 50ᱴᱤ ᱠᱨᱮᱰᱤᱴ ᱯᱮ ᱧᱟᱢᱟ, ᱴᱷᱤᱠ ᱜᱮᱭᱟ᱾ ᱛᱚ ᱤᱧ ᱫᱚᱧ ᱤᱭᱩᱡᱽ ᱠᱟᱫ ᱛᱟᱦᱮᱱᱟ ᱞᱟᱦᱟᱨᱮ᱾ ᱛᱚ ᱪᱚᱞᱚ ᱥᱮᱨᱮᱧ ᱵᱮᱱᱟᱣ ᱠᱟᱛᱮ ᱤᱧ ᱩᱫᱩᱜ ᱯᱮ ᱜᱮ᱾ ᱛᱚ ᱱᱚᱸᱰᱮ ᱦᱮᱡ ᱠᱟᱛᱮ ᱱᱚᱜᱼᱚᱭ ᱨᱤᱢᱤᱠᱥ ᱯᱮ ᱧᱮᱞ ᱧᱟᱢ ᱮᱫᱟ, ᱟᱯᱞᱳᱰ ᱯᱮ ᱧᱮᱞ ᱧᱟᱢ ᱮᱫᱟ, ᱨᱮᱠᱚᱨᱰ ᱯᱮ ᱧᱮᱞ ᱧᱟᱢ ᱮᱫᱟ᱾ ᱛᱚ ᱟᱵᱚ ᱫᱚ ᱪᱮᱫ ᱵᱚᱱ ᱪᱤᱠᱟᱹᱭᱟ, ᱟᱯᱞᱳᱰ ᱨᱮᱵᱚᱱ ᱠᱞᱤᱠᱟ᱾ ᱟᱯᱞᱳᱰ ᱨᱮ ᱠᱞᱤᱠ ᱠᱟᱛᱮ ᱯᱷᱳᱴᱳ ᱮᱱᱰ ᱵᱷᱤᱰᱤᱭᱳ ᱨᱮᱵᱚᱱ ᱠᱞᱤᱠ ᱜᱚᱫ ᱠᱟᱜᱼᱟ᱾ ᱠᱞᱤᱠ ᱠᱟᱛᱮ ᱟᱵᱚᱣᱟᱜ ᱯᱷᱟᱭᱤᱞ ᱨᱮ ᱳᱯᱮᱱ ᱦᱤᱡᱩᱜᱼᱟ, ᱴᱷᱤᱠ ᱜᱮᱭᱟ, ᱯᱷᱟᱭᱤᱞ ᱢᱮᱱᱮᱡᱟᱨ᱾ ᱯᱷᱟᱭᱤᱞ ᱢᱮᱱᱮᱡᱟᱨ ᱳᱯᱮᱱ ᱠᱟᱛᱮ ᱟᱵᱚ ᱡᱟᱦᱟᱸᱴᱟᱝ ᱥᱮᱨᱮᱧ ᱠᱷᱚᱡ ᱵᱚᱱ ᱚᱱᱟ ᱮᱟᱭ ᱛᱮᱵᱚᱱ ᱥᱮᱨᱮᱧ ᱦᱚᱪᱚᱭᱮᱭᱟ, ᱚᱱᱟ ᱥᱮᱨᱮᱧ ᱵᱚᱱ ᱥᱤᱞᱮᱠᱴᱟ, ᱴᱷᱤᱠ ᱜᱮᱭᱟ᱾ ᱛᱚ ᱤᱧ ᱫᱚ ᱪᱚᱞᱚ ᱱᱚᱜᱼᱚ ᱱᱟᱴᱟᱝ ᱥᱮᱨᱮᱧ ᱤᱧ ᱟᱯᱞᱳᱰ ᱞᱮᱜᱟ ᱞᱮᱜᱮ᱾ ᱛᱚᱯᱮ ᱟᱸᱡᱚᱢ ᱠᱮᱫᱟ᱾ ᱛᱚ ᱛᱷᱚᱲᱟ ᱜᱟᱱᱤᱧ ᱠᱟᱹᱴᱤᱡ ᱧᱚᱜ ᱞᱮᱜᱮ, ᱵᱟᱝᱠᱷᱟᱱ ᱫᱚ ᱞᱳᱰᱤᱝ ᱨᱮ ᱛᱷᱚᱲᱟ ᱴᱟᱭᱤᱢ ᱮ ᱦᱟᱛᱟᱣ ᱫᱟᱭ᱾ ᱛᱚ ᱛᱷᱚᱲᱟ ᱜᱟᱱ ᱞᱟᱹᱭ ᱧᱚᱜ ᱛᱟᱵᱚᱱ ᱯᱮ ᱠᱚᱢᱮᱱᱴ ᱠᱟᱛᱮ ᱚᱠᱟ ᱚᱠᱟ ᱠᱷᱚᱡ ᱯᱮ ᱧᱮᱞᱮᱫ ᱛᱟᱵᱚᱱᱟ᱾ ᱛᱚ ᱧᱮᱞ ᱠᱮᱫᱟ ᱯᱮ, ᱱᱚᱣᱟ ᱛᱷᱚᱲᱟᱧ ᱜᱮᱫ ᱧᱚᱜ ᱞᱮᱫᱟ, ᱚᱱᱟ ᱤᱭᱟᱹᱛᱮ ᱛᱟᱲᱟᱛᱟᱲᱤ ᱧᱚᱜ ᱦᱩᱭᱮᱱ ᱛᱟᱵᱚᱱᱟ᱾ ᱛᱚ ᱱᱤᱛᱚᱝ ᱪᱮᱫ ᱵᱚᱱ ᱪᱤᱠᱟᱹᱭᱟ? ᱱᱤᱛᱚᱝ ᱞᱤᱨᱤᱠᱥ ᱵᱚᱱ ᱟᱹᱜᱩᱭᱟ᱾ ᱱᱚᱰᱮ ᱚᱴᱳᱢᱮᱴᱤᱠ ᱚᱞ ᱠᱟᱛᱮ ᱮᱢᱚᱜᱼᱟᱭ᱾ ᱛᱚ ᱚᱸᱰᱮ ᱠᱷᱚᱡ ᱰᱤᱞᱤᱴ ᱠᱟᱛᱮ ᱟᱵᱚ ᱡᱩᱫᱟᱹᱛᱮ ᱞᱤᱨᱤᱠᱥ ᱵᱚᱱ ᱟᱹᱜᱩᱭᱟ ᱢᱤᱫᱴᱮᱱ᱾ ᱛᱚ ᱞᱤᱨᱤᱠᱥ ᱟᱹᱜᱩ ᱞᱟᱹᱜᱤᱫ ᱡᱮᱢᱤᱱᱤ ᱮᱯ ᱪᱟᱹᱭ ᱛᱟᱵᱚᱱᱟ᱾ ᱴᱷᱤᱠ ᱜᱮᱭᱟ, ᱛᱚ ᱞᱤᱨᱤᱠᱥ ᱟᱹᱜᱩ ᱞᱟᱹᱜᱤᱫ ᱡᱮᱢᱤᱱᱤ ᱮᱯ ᱪᱟᱹᱭᱟ᱾ ᱛᱚ ᱱᱚᱰᱮ ᱵᱚᱱ ᱥᱟᱨᱪᱟ ᱡᱮᱢᱤᱱᱤ᱾ ᱛᱚ ᱤᱧᱟᱹᱝ ᱫᱚ ᱡᱮᱢᱤᱱᱤ ᱮᱯ ᱤᱱᱥᱴᱚᱞ ᱢᱮᱱᱟᱜ ᱠᱟᱫᱟ᱾ ᱟᱨ ᱡᱮᱢᱤᱱᱤ ᱮᱯᱥ ᱤᱱᱥᱴᱚᱞ ᱵᱟᱹᱪᱩᱜ ᱛᱟᱯᱮ ᱠᱷᱟᱡ ᱯᱞᱮ ᱥᱴᱳᱨ ᱠᱷᱚᱡ ᱯᱮ ᱤᱱᱥᱴᱚᱞ ᱫᱟᱲᱮᱭᱟᱜᱼᱟ᱾ ᱛᱚ ᱱᱚᱰᱮ ᱦᱮᱡ ᱠᱟᱛᱮ ᱯᱞᱟᱥ ᱟᱭᱠᱚᱱ ᱨᱮ ᱠᱞᱤᱠ ᱠᱟᱛᱮ ᱯᱷᱟᱭᱤᱞ ᱨᱮᱵᱚᱱ ᱥᱤᱞᱮᱠᱴᱟ᱾ ᱯᱷᱟᱭᱤᱞ ᱨᱮ ᱥᱤᱞᱮᱠᱴ ᱡᱟᱦᱟᱸ ᱥᱮᱨᱮᱧ ᱦᱟᱸᱰᱮ ᱵᱚᱱ ᱠᱞᱤᱠ ᱞᱮᱫ, ᱴᱷᱤᱠ ᱜᱮᱭᱟ᱾ ᱛᱚ ᱜᱟᱭᱥ, ᱱᱚᱣᱟᱧ ᱧᱟᱢ ᱠᱮᱫ ᱛᱟᱵᱚᱱᱟ᱾ ᱛᱚ ᱱᱚᱣᱟᱴᱟᱝ ᱥᱮᱨᱮᱧ ᱤᱧ ᱥᱤᱞᱮᱠᱴ ᱠᱮᱫᱟ, ᱦᱟᱸᱰᱮᱧ ᱥᱤᱞᱮᱠᱴ ᱞᱮᱫᱟ᱾ ᱛᱚ ᱱᱚᱣᱟ ᱥᱮᱨᱮᱧ ᱨᱮᱱᱟᱜ ᱟᱵᱚ ᱞᱤᱨᱤᱠᱥ ᱵᱚᱱ ᱩᱰᱩᱠᱟ᱾ ᱛᱚ ᱞᱤᱨᱤᱠᱥ ᱩᱰᱩᱠ ᱞᱟᱹᱜᱤᱫ ᱱᱚᱰᱮ ᱚᱞ ᱦᱩᱭᱩᱜ ᱛᱟᱵᱚᱱᱟ, "এই গানের লিরিক্সটাকে ইংরেজিতে লিখে দাও", ᱴᱷᱤᱠ ᱜᱮᱭᱟ᱾ ᱛᱚ ᱱᱚᱣᱟ ᱚᱞ ᱦᱩᱭᱩᱜ ᱛᱟᱵᱚᱱᱟ᱾ ᱛᱚ ᱤᱧ ᱫᱚ ᱞᱟᱦᱟ ᱠᱷᱚᱱ ᱤᱧ ᱚᱞ ᱫᱚᱦᱚ ᱟᱠᱟᱫ ᱛᱟᱦᱮᱱᱟ ᱡᱟᱛᱮ ᱥᱩᱵᱤᱫᱷᱟ ᱦᱩᱭᱩᱜ᱾ ᱛᱚ ᱟᱯᱮ ᱯᱮ ᱚᱞ ᱫᱟᱲᱮᱭᱟᱜ ᱜᱮᱭᱟ, ᱵᱟᱝᱞᱟ ᱛᱮᱯᱮ ᱚᱞ ᱫᱟᱲᱮᱭᱟᱜᱼᱟ, ᱟᱯᱮ ᱠᱩᱥᱤ ᱢᱚᱱ ᱤᱝᱨᱮᱡᱤ ᱛᱮᱦᱚᱸ ᱯᱮ ᱚᱞ ᱫᱟᱲᱮᱭᱟᱜᱼᱟ᱾ ᱛᱚ ᱤᱧ ᱫᱚ ᱵᱟᱝᱞᱟ ᱛᱮᱜᱮᱧ ᱚᱞ ᱠᱟᱫᱟ ᱟᱯᱮ ᱵᱩᱡᱷᱟᱹᱣ ᱞᱟᱹᱜᱤᱫ᱾ ᱛᱚ 5-10 ᱥᱮᱠᱮᱱᱰ ᱢᱚᱫᱽᱫᱷᱮ ᱨᱮ ᱱᱚᱝᱠᱟ ᱞᱤᱨᱤᱠᱥ ᱚᱞ ᱠᱟᱛᱮ ᱮᱢᱚᱜᱼᱟ ᱚᱱᱟ ᱥᱮᱨᱮᱧ ᱨᱮᱱᱟᱜ᱾ ᱡᱟᱹᱥᱛᱤ ᱣᱮᱴ ᱵᱟᱝ ᱦᱩᱭᱩᱜ ᱛᱟᱯᱮᱭᱟ᱾ ᱛᱚ ᱱᱚᱸᱰᱮ ᱠᱷᱚᱱ ᱱᱤᱛᱚᱜ ᱵᱚᱱ ᱠᱚᱯᱤᱭᱟ᱾ ᱱᱚᱸᱰᱮ ᱠᱷᱚᱱ ᱟᱵᱚ ᱱᱚᱣᱟ ᱞᱤᱨᱤᱠᱥ ᱠᱚᱯᱤ ᱠᱟᱛᱮ ᱵᱮᱠ ᱪᱟᱞᱟᱣ ᱦᱩᱭᱩᱜ ᱛᱟᱵᱚᱱᱟ᱾ ᱟᱨ ᱱᱚᱸᱰᱮ ᱟᱨᱚ ᱳᱯᱮᱱ ᱦᱩᱭᱩᱜ ᱛᱟᱵᱚᱱᱟ᱾ ᱟᱞᱚᱯᱮ ᱜᱮᱫ ᱩᱛᱟᱹᱨᱟ, ᱵᱟᱠᱷᱟᱱ ᱵᱟᱝ ᱦᱩᱭᱩᱜᱼᱟ᱾ ᱛᱚ ᱱᱚᱸᱰᱮ ᱱᱚᱝᱠᱟ ᱞᱤᱱ ᱛᱷᱤᱨ ᱠᱟᱛᱮ ᱯᱮᱥᱴ ᱚᱯᱥᱮᱱ ᱦᱤᱡᱩᱜᱼᱟ ᱟᱨ ᱚᱸᱰᱮ ᱯᱮ ᱯᱮᱥᱴ ᱜᱚᱫ ᱠᱟᱜᱼᱟ᱾ ᱱᱚᱸᱰᱮ ᱥᱴᱟᱭᱤᱞ ᱴᱷᱮᱱ, ᱱᱚᱜᱼᱚ ᱱᱚᱸᱰᱮ ᱜᱮ ᱦᱚᱲ ᱠᱚ ᱜᱟᱹᱞᱛᱤᱭᱟ᱾ ᱱᱚᱸᱰᱮ ᱵᱟᱠᱚ ᱵᱟᱹᱭᱥᱟᱹᱣᱟ, ᱰᱟᱭᱨᱮᱠᱴ ᱠᱚ ᱠᱨᱤᱭᱮᱴ ᱜᱚᱫ ᱠᱟᱜᱼᱟ᱾ ᱛᱚ ᱚᱱᱠᱟ ᱠᱟᱛᱮ ᱫᱚ ᱥᱮᱨᱮᱧ ᱦᱚᱸ ᱢᱚᱸᱡᱽ ᱛᱮ ᱵᱟᱝ ᱦᱤᱡᱩᱜ ᱛᱟᱵᱚᱱᱟ ᱟᱨ ᱢᱚᱸᱡᱽ ᱛᱮᱦᱚᱸ ᱵᱟᱭ ᱤᱭᱟᱹ ᱫᱟᱲᱮᱭᱟᱜᱼᱟ, ᱴᱷᱤᱠ ᱜᱮᱭᱟ᱾ ᱛᱚ ᱱᱚᱝᱠᱟ ᱠᱟᱛᱮ ᱟᱵᱚ ᱪᱮᱫ ᱵᱚᱱ ᱪᱤᱠᱟ, ᱱᱤᱛᱚᱝ ᱪᱮᱴ ᱡᱤᱯᱤᱴᱤ ᱨᱮᱵᱚᱱ ᱪᱟᱞᱟᱜᱼᱟ, ᱴᱷᱤᱠ ᱜᱮᱭᱟ᱾ ᱪᱮᱴ ᱡᱤᱯᱤᱴᱤ ᱡᱟᱦᱟᱸ ᱯᱮ ᱧᱮᱞ ᱠᱟᱜ ᱜᱮ, ᱱᱮᱛᱟᱨ ᱪᱟᱞᱟᱜ ᱠᱟᱱᱟ᱾ ᱟᱨ ᱡᱟᱦᱟᱸᱭ ᱰᱟᱣᱩᱱᱞᱳᱰ ᱵᱟᱹᱪᱩᱜ ᱠᱷᱟᱡ ᱯᱮ ᱰᱟᱣᱩᱱᱞᱳᱰ ᱠᱮᱫ ᱜᱮ ChatGPT᱾ ᱛᱚ ᱚᱸᱰᱮ ChatGPT search ᱠᱟᱛᱮ ᱱᱚᱣᱟ ᱧᱮᱞ ᱯᱮ, ᱟᱨ ᱰᱟᱣᱩᱱᱞᱳᱰ ᱵᱟᱹᱪᱩᱜ ᱛᱟᱯᱮ ᱠᱷᱟᱡ ᱯᱮ ᱰᱟᱣᱩᱱᱞᱳᱰ ᱠᱮᱫ ᱜᱮ ᱯᱞᱮ ᱥᱴᱳᱨ ᱠᱷᱚᱡ᱾ ᱛᱚ ChatGPT ᱫᱚ ᱫᱚᱨᱠᱟᱨ ᱜᱮᱭᱟ᱾ ᱛᱚ ᱱᱚᱰᱮ ᱪᱟᱞᱟᱣ ᱠᱟᱛᱮ ᱚᱱᱟ ᱥᱮᱨᱮᱧ ᱵᱚᱱ, ᱡᱟᱦᱟᱸ ᱥᱮᱨᱮᱧ ᱵᱚᱱ ᱦᱟᱸᱰᱮ ᱵᱚᱱ ᱞᱤᱨᱤᱠᱥ ᱠᱚᱯᱤ ᱠᱟᱛᱮ ᱡᱟᱦᱟᱸ ᱥᱮᱨᱮᱧ ᱨᱮᱱᱟᱜ ᱵᱚᱱ ᱤᱭᱟᱹ ᱞᱮᱫ, ᱚᱱᱟ ᱥᱮᱨᱮᱧ ᱵᱚᱱ ᱱᱚᱰᱮ ᱵᱚᱱ ᱥᱤᱞᱮᱠᱴᱟ ᱟᱨ ᱢᱤᱫ ᱫᱷᱟᱣ᱾ ᱱᱚᱜᱼᱚᱭ᱾ ᱛᱚ ᱥᱮᱨᱮᱧ ᱥᱤᱞᱮᱠᱴ ᱠᱟᱛᱮ ᱱᱚᱰᱮ ᱵᱚᱱ ᱜᱮᱫ ᱧᱚᱜ ᱠᱟᱛᱮ ᱱᱚᱰᱮ ᱵᱚᱱ ᱚᱞ ᱠᱮᱫ ᱜᱮ᱾ ᱚᱞ ᱦᱚᱸᱯᱮ ᱚᱞ ᱫᱟᱲᱮᱭᱟᱜᱼᱟ, ᱵᱟᱝ ᱤᱧ ᱫᱚᱧ ᱥᱚᱨᱴᱠᱟᱴ ᱫᱟ, ᱴᱷᱤᱠ ᱜᱮᱭᱟ᱾ ᱛᱚ ᱱᱚᱰᱮᱧ ᱚᱞᱟ ᱠᱟᱛᱮ ᱱᱚᱰᱮᱧ ᱯᱮᱥᱴ ᱜᱚᱫ ᱠᱟᱜᱼᱟ᱾ ᱛᱚ ᱱᱚᱣᱟ ᱥᱮᱨᱮᱧ ᱨᱮᱱᱟᱜ ᱡᱟᱦᱟᱸ ᱢᱤᱭᱩᱡᱤᱠ ᱥᱴᱟᱭᱤᱞ ᱠᱟᱱᱟ, ᱚᱱᱟ ᱱᱚᱰᱮ ᱚᱞ ᱠᱟᱛᱮ ᱮᱢᱚᱜᱼᱟᱭ᱾ ᱣᱮᱴ ᱦᱩᱭᱩᱜ ᱛᱟᱵᱚᱱᱟ᱾ ᱛᱚ ᱱᱚᱣᱟ ᱧᱮᱞ ᱯᱮ, ᱱᱚᱰᱮ ᱚᱞ ᱠᱟᱛᱮ ᱮᱢ ᱱᱟᱭ᱾ ᱱᱚᱣᱟ ᱵᱚᱱ ᱠᱚᱯᱤᱭᱟ, ᱡᱟᱦᱟᱸ ᱢᱚᱴᱟ ᱢᱚᱴᱟ ᱰᱤᱯ ᱚᱞ ᱢᱮᱱᱟᱜ, ᱴᱷᱤᱠ ᱜᱮᱭᱟ, ᱚᱱᱟ ᱵᱚᱱ ᱠᱚᱯᱤ ᱠᱟᱛᱮ ᱵᱮᱠ ᱪᱟᱞᱟᱣ ᱠᱟᱛᱮ ᱚᱱᱟ ᱥᱴᱟᱭᱤᱞ ᱚᱯᱥᱮᱱ ᱢᱤᱫᱴᱮᱱ ᱦᱤᱡᱩᱜᱼᱟ, ᱚᱸᱰᱮ ᱵᱚᱱ ᱯᱮᱥᱴ ᱜᱚᱫ ᱠᱟᱜᱼᱟ, ᱟᱨ ᱵᱚᱱ ᱵᱮᱠ ᱪᱟᱞᱟᱜᱼᱟ, ᱟᱨ ᱚᱱᱠᱟ ᱜᱮ ᱠᱚᱯᱤ ᱠᱟᱛᱮ ᱚᱸᱰᱮ ᱵᱚᱱ ᱯᱮᱥᱴ ᱜᱚᱫ ᱠᱟᱜᱼᱟ᱾ ᱛᱚ ᱚᱱᱠᱟ ᱡᱚᱛᱚ ᱱᱚᱣᱟ ᱠᱚ ᱠᱚᱯᱤ ᱠᱟᱛᱮ ᱯᱮᱥᱴ ᱦᱩᱭᱩᱜ ᱛᱟᱵᱚᱱᱟ᱾ ᱛᱚ ᱱᱚᱝᱠᱟ ᱯᱮᱥᱴ ᱠᱟᱛᱮ ᱛᱚ ᱱᱚᱰᱮ ᱦᱮᱡ ᱠᱟᱛᱮ ᱟᱵᱚ ᱥᱤᱞᱮᱠᱴ ᱦᱩᱭᱩᱜ ᱛᱟᱵᱚᱱᱟ ᱪᱮᱫ ᱠᱚᱲᱟ ᱵᱷᱚᱭᱮᱥ ᱨᱮ ᱥᱮ ᱠᱩᱲᱤᱭᱟᱜ ᱵᱷᱚᱭᱮᱥ ᱛᱮᱯᱮ ᱥᱮᱨᱮᱧ ᱯᱮ ᱡᱮᱱᱟᱨᱮᱴᱟ᱾ ᱛᱚ ᱤᱧ ᱫᱚ ᱠᱩᱲᱤᱭᱟᱜ ᱵᱷᱚᱭᱮᱥ ᱤᱧ ᱤᱭᱟᱹ ᱠᱟᱜ ᱜᱮ, ᱴᱷᱤᱠ ᱜᱮᱭᱟ᱾ ᱛᱚ ᱠᱩᱲᱤᱭᱟᱜ ᱵᱷᱚᱭᱮᱥ ᱥᱤᱞᱮᱠᱴ ᱠᱟᱛᱮ ᱱᱤᱛᱚᱜ ᱱᱚᱰᱮ ᱴᱟᱭᱴᱮᱞ ᱵᱚᱱ ᱠᱟᱹᱴᱤᱡ ᱧᱚᱜᱟ᱾ ᱛᱚ ᱜᱮᱫ ᱩᱛᱟᱹᱨ ᱠᱟᱛᱮ ᱱᱚᱰᱮ ᱟᱯᱮᱭᱟᱜ ᱦᱤᱥᱟᱹᱵ ᱛᱮᱯᱮ ᱚᱞ ᱫᱟᱲᱮᱭᱟᱜᱼᱟ᱾ ᱛᱚ ᱱᱚᱰᱮᱧ ᱚᱞ ᱠᱮᱫᱟ ᱤᱧ ᱫᱚ AI ᱠᱚᱵᱷᱟᱨ ᱥᱚᱝ᱾ ᱡᱟᱛᱮ ᱯᱮ ᱵᱩᱡᱷᱟᱹᱣ ᱫᱟᱲᱮᱭᱟᱜ ᱦᱟᱸᱰᱮ ᱡᱟᱦᱟᱸ ᱟᱯᱮᱭᱟᱜ ᱯᱷᱟᱭᱤᱞ ᱨᱮ ᱱᱚᱣᱟ ᱥᱮᱨᱮᱧ ᱠᱨᱤᱭᱮᱴ ᱠᱟᱛᱮ ᱪᱟᱞᱟᱜ ᱛᱚ ᱟᱯᱮᱭᱟᱜ ᱯᱷᱟᱭᱤᱞ ᱨᱮ, ᱛᱚ ᱚᱸᱰᱮ ᱯᱮ ᱥᱩᱵᱤᱫᱷᱟ ᱯᱮ ᱵᱩᱡᱷᱟᱹᱣᱟ ᱱᱚᱝᱠᱟ ᱚᱞ ᱞᱮᱠᱷᱟᱡ ᱯᱮ᱾ ᱛᱚ ᱪᱚᱞᱚ ᱵᱚᱱ ᱠᱨᱤᱭᱮᱴ ᱜᱚᱫ ᱠᱟᱜ ᱜᱮ᱾ ᱥᱮᱨᱮᱧ ᱟᱯᱞᱳᱰ ᱮᱱ ᱛᱟᱵᱚᱱᱟ᱾ ᱛᱚ ᱱᱚᱣᱟ ᱧᱮᱞ ᱯᱮ, ᱟᱯᱞᱳᱰᱚᱜ ᱠᱟᱱ ᱛᱟᱵᱚᱱᱟ ᱥᱮᱨᱮᱧ᱾ ᱛᱚ ᱢᱤᱫᱴᱮᱱ ᱥᱮᱨᱮᱧ ᱵᱚᱱ ᱟᱸᱡᱚᱢ ᱠᱟᱜ ᱜᱮ᱾ ᱛᱚᱯᱮ ᱟᱸᱡᱚᱢ ᱠᱮᱫᱟ ᱛᱤᱱᱟᱹᱜ ᱠᱷᱟᱛᱟᱨᱱᱟᱠ ᱟᱸᱡᱚᱢᱚᱜ ᱠᱟᱱᱟ᱾ ᱟᱨᱚ ᱱᱤᱛᱚᱝ ᱦᱟᱱᱟᱴᱟᱝ ᱠᱷᱚᱱ ᱵᱚᱱ ᱵᱮᱱᱟᱣ ᱵᱚᱱ ᱪᱮᱫ ᱞᱟᱹᱜᱤᱫ᱾ ᱛᱚ ᱦᱟᱱᱟᱴᱟᱝ ᱠᱷᱚᱱ ᱵᱚᱱ ᱵᱮᱱᱟᱣ ᱞᱟᱹᱜᱤᱫ ᱪᱮᱫ ᱞᱮᱠᱟ ᱟᱸᱡᱚᱢᱚᱜ ᱠᱟᱱᱟ ᱱᱚᱣᱟᱴᱟᱝ ᱟᱨ ᱦᱟᱱᱟᱴᱟᱝ, ᱴᱷᱤᱠ ᱜᱮᱭᱟ᱾ ᱛᱚ ᱡᱚᱛᱚ ᱜᱮᱫ ᱪᱟᱵᱟ ᱠᱟᱛᱮ ᱱᱤᱛᱚᱝ ᱟᱵᱚ ᱥᱩᱱᱩ AI ᱟᱨ ᱢᱤᱫ ᱫᱷᱟᱣ ᱳᱯᱮᱱ ᱦᱩᱭᱩᱜ ᱛᱟᱵᱚᱱᱟ᱾ ᱥᱩᱱᱩ AI open ᱠᱟᱛᱮ ᱱᱚᱝᱠᱟᱱ ᱤᱱᱴᱟᱨᱯᱷᱮᱥ ᱯᱮ ᱧᱮᱞ ᱧᱟᱢᱟ᱾ ᱛᱚ ᱚᱸᱰᱮ ᱠᱷᱚᱱ ᱟᱨᱚ ᱚᱰᱤᱭᱳ ᱨᱮᱵᱚᱱ ᱪᱟᱞᱟᱜᱼᱟ᱾ ᱚᱱᱟ ᱥᱮᱨᱮᱧ ᱜᱮᱵᱚᱱ ᱱᱚᱰᱮ ᱵᱚᱱ ᱵᱮᱱᱟᱣ ᱠᱟᱛᱮ ᱵᱚᱱ ᱩᱫᱩᱜ ᱮᱭᱟ᱾ ᱛᱚ ᱱᱚᱰᱮ ᱠᱷᱚᱱ ᱵᱮᱱᱟᱣ ᱠᱟᱛᱮ ᱵᱚᱱ ᱱᱚᱝᱠᱟ ᱵᱚᱱ ᱜᱮᱫ ᱧᱚᱜᱟ᱾ ᱱᱚᱰᱮ ᱠᱷᱚᱱ ᱵᱮᱱᱟᱣ ᱠᱟᱛᱮ ᱵᱚᱱ ᱟᱸᱡᱚᱢᱟ ᱥᱮᱨᱮᱧ ᱪᱮᱫ ᱞᱮᱠᱟ, ᱟᱨ ᱦᱟᱱᱟᱴᱟᱝ ᱥᱤᱠᱨᱮᱴ ᱣᱮᱵᱥᱟᱭᱤᱴ ᱠᱷᱚᱱ ᱡᱟᱦᱟᱱ ᱵᱮᱱᱟᱣ ᱞᱮᱫ ᱚᱱᱟ ᱠᱷᱚᱱ ᱵᱚᱱ ᱟᱸᱡᱚᱢᱟ ᱪᱮᱫ ᱞᱮᱠᱟ ᱟᱸᱡᱚᱢᱚᱜ ᱠᱟᱱᱟ, ᱴᱷᱤᱠ ᱜᱮᱭᱟ᱾ ᱛᱚᱵᱚᱱ ᱧᱮᱞᱟ ᱚᱠᱟᱴᱟᱝ ᱠᱷᱚᱱ ᱢᱚᱡᱽ ᱟᱸᱡᱚᱢᱚᱜ ᱠᱟᱱᱟ, ᱟᱨ ᱱᱚᱣᱟ ᱞᱟᱭᱤᱵᱷ ᱨᱮᱡᱟᱞᱴ ᱤᱧ ᱩᱫᱩᱜ ᱯᱮ ᱠᱟᱱᱟ᱾ ᱛᱚ ᱥᱮᱨᱮᱧᱴᱟᱜ ᱟᱯᱞᱳᱰ ᱮᱱ ᱛᱟᱵᱚᱱᱟ᱾ ᱛᱚ ᱱᱤᱛᱚᱝ ᱟᱵᱚ ᱚᱱᱟ ᱥᱮᱨᱮᱧ ᱨᱮᱱᱟᱜ ᱞᱤᱨᱤᱠᱥ ᱵᱚᱱ ᱯᱮᱥᱴ ᱜᱚᱫ ᱠᱟᱜᱼᱟ᱾ ᱛᱚ ᱞᱤᱨᱤᱠᱥ ᱟᱵᱟᱨ ᱠᱚᱯᱤ ᱟᱹᱜᱩᱭ ᱦᱩᱭᱩᱜ ᱛᱟᱵᱚᱱᱟ᱾ ᱡᱮᱢᱤᱱᱤ ᱮᱯᱞᱤᱠᱮᱥᱚᱱ ᱨᱮ ᱦᱮᱡ ᱠᱟᱛᱮ ᱡᱟᱦᱟᱸ ᱮᱱᱟᱱᱟᱝ ᱵᱚᱱ ᱞᱤᱨᱤᱠᱥ ᱵᱚᱱ ᱛᱳᱭᱨᱤ ᱦᱚᱪᱚ ᱞᱮᱫᱟ, ᱚᱱᱟ ᱴᱷᱟᱝ ᱟᱨᱚ ᱵᱚᱱ ᱠᱚᱯᱤ ᱠᱮᱫ ᱜᱮ᱾ ᱠᱚᱯᱤ ᱠᱟᱛᱮ ᱱᱚᱣᱟ ᱴᱷᱟᱝ ᱨᱮ ᱱᱚᱝᱠᱟ ᱞᱤᱱ ᱛᱷᱤᱨ ᱠᱟᱛᱮ ᱯᱮᱥᱴ ᱜᱚᱫ ᱠᱟᱜᱼᱟ ᱵᱚᱱ᱾ ᱟᱨ ᱢᱤᱣᱡᱤᱠ ᱥᱴᱟᱭᱤᱞ ᱨᱮ ᱵᱚᱞᱛᱮ ᱫᱚ ᱟᱨᱦᱚᱸ ᱵᱚᱱ ChatGPT ᱨᱮᱵᱚᱱ ᱪᱟᱞᱟᱜᱼᱟ᱾ ChatGPT ᱨᱮ ᱪᱟᱞᱟᱣ ᱠᱟᱛᱮ ᱚᱸᱰᱮ ᱠᱷᱚᱱ ᱦᱟᱱᱟ ᱡᱟᱦᱟᱸ ᱢᱤᱣᱡᱤᱠ ᱥᱴᱟᱭᱤᱞ ᱵᱚᱱ ᱛᱳᱭᱨᱤ ᱦᱚᱪᱚ ᱞᱮᱫᱮ, ᱚᱱᱟ ᱴᱷᱟᱝ ᱟᱨᱚ ᱱᱚᱸᱰᱮ ᱵᱚᱱ ᱠᱚᱯᱤᱭᱟ᱾ ᱴᱷᱟᱝ ᱠᱚᱯᱤ ᱠᱟᱛᱮ ᱵᱚᱱ ᱯᱮᱥᱴᱟ᱾ ᱟᱨ ᱱᱚᱸᱰᱮ ᱡᱟᱦᱟᱱᱟᱜ ᱴᱟᱭᱴᱮᱞ ᱵᱚᱱ ᱮᱢᱟᱜᱼᱟ ᱥᱮᱨᱮᱧ ᱨᱮᱱᱟᱜ᱾ ᱥᱟᱱᱛᱟᱞᱤ ᱥᱚᱝ, ᱴᱷᱤᱠ ᱜᱮᱭᱟ᱾ ᱛᱚ ᱥᱟᱱᱛᱟᱞᱤ ᱥᱚᱝ, ᱛᱚ ᱱᱚᱣᱟᱴᱟᱜ ᱫᱚᱵᱚᱱ ᱜᱮᱫᱟ, ᱵᱚᱱ ᱠᱨᱤᱭᱮᱴ ᱜᱚᱫ ᱠᱟᱜᱼᱟ᱾ ᱛᱚ ᱯᱮᱦᱞᱮ ᱨᱮᱱᱟᱜ ᱵᱚᱱ ᱟᱸᱡᱚᱢ ᱞᱮᱜᱮ᱾ ᱛᱚᱯᱮ ᱟᱸᱡᱚᱢ ᱠᱮᱫᱟ᱾ ᱱᱤᱛᱚᱝ ᱦᱟᱱᱟᱴᱟᱝ ᱥᱮᱨᱮᱧ ᱟᱨ ᱱᱚᱣᱟᱴᱟᱝ ᱥᱮᱨᱮᱧ ᱛᱮᱧ ᱟᱸᱡᱚᱢ ᱯᱮᱜᱮ ᱪᱮᱫ ᱞᱮᱠᱟ ᱟᱸᱡᱚᱢᱚᱜ ᱠᱟᱱᱟ, ᱴᱷᱤᱠ ᱜᱮᱭᱟ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱯᱮ ᱞᱟᱭᱤᱠᱟ, ᱟᱨ ᱚᱠᱟᱴᱟᱝ ᱠᱷᱚᱱ ᱥᱮᱨᱮᱧ ᱢᱚᱡᱽ ᱟᱸᱡᱚᱢᱚᱜ ᱠᱟᱱᱟ ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ᱾ ᱯᱟᱦᱞᱮ ᱱᱚᱣᱟ ᱥᱤᱢᱯᱮᱞ ᱣᱮᱵᱥᱟᱭᱤᱴ ᱨᱮᱱᱟᱝ ᱢᱚᱡᱽ ᱟᱸᱡᱚᱢᱚᱜ ᱠᱟᱱᱟ ᱥᱮ ᱦᱟᱱᱟ ᱥᱤᱠᱨᱮᱴ ᱣᱮᱵᱥᱟᱭᱤᱴ ᱨᱮᱱᱟᱜ ᱢᱚᱡᱽ ᱟᱸᱡᱚᱢᱚᱜ ᱠᱟᱱᱟ? ᱛᱚ ᱠᱚᱢᱮᱱᱴ ᱨᱮᱫᱚ ᱡᱟᱹᱨᱩᱲ ᱯᱮ ᱞᱟᱹᱭ ᱛᱟᱵᱚᱱᱟ ᱚᱠᱟᱴᱟᱝ ᱣᱮᱵᱥᱟᱭᱤᱴ ᱨᱮᱱᱟᱜ ᱢᱚᱡᱽ ᱥᱮᱨᱮᱧ ᱟᱸᱡᱚᱢᱚᱜ ᱠᱟᱱᱟ᱾ ᱟᱨᱚ ᱦᱟᱸᱜ ᱤᱧ ᱟᱹᱜᱩᱭ ᱛᱟᱵᱚᱱᱟ ᱡᱟᱦᱟᱱᱟᱜ ᱵᱮᱯᱟᱨ ᱛᱮ᱾ ᱠᱚᱢᱮᱱᱴ ᱠᱟᱛᱮ ᱞᱟᱹᱭ ᱛᱟᱵᱚᱱ ᱯᱮ ᱡᱟᱦᱟᱱᱟᱜ ᱯᱨᱚᱵᱞᱮᱢ ᱦᱩᱭᱩᱜ ᱠᱟᱱ ᱛᱟᱯᱮ ᱠᱷᱟᱱ ᱥᱳᱱᱩ ᱮᱟᱭ ᱨᱮᱱᱟᱜ ᱵᱮᱯᱟᱨ ᱛᱮ᱾ ᱟᱸᱡᱚᱢ ᱠᱟᱛᱮ ᱚᱱᱟ ᱵᱟᱱᱟᱨ ᱣᱮᱵᱥᱟᱭᱤᱴ ᱨᱮᱱᱟᱜ ᱥᱮᱨᱮᱧ ᱟᱸᱡᱚᱢ ᱠᱟᱛᱮ ᱯᱮ ᱠᱚᱢᱮᱱᱴ ᱨᱮᱫᱚ ᱡᱟᱹᱨᱩᱲ ᱯᱮ ᱞᱟᱹᱭ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱵᱟᱭ ᱵᱟᱭ᱾